ᱥᱟᱱᱟᱢ ᱜᱟᱛᱮ ᱠᱚᱜᱮ ᱥᱟᱹᱜᱩᱱ ᱫᱟᱨᱟᱢ ᱟᱹᱞᱤᱧᱟᱜ ᱵᱞᱚᱜ ᱨᱮ, ᱥᱟᱱᱛᱷᱟᱞᱤ ᱵᱞᱚᱜᱟᱨ ᱴᱤᱢ RD ᱨᱮ᱾ ᱟᱨ ᱛᱮᱦᱮᱧ ᱫᱚᱞᱮ ᱦᱮᱡ ᱟᱠᱟᱱᱟ ᱰᱤᱡᱽᱱᱤᱞᱮᱱᱰ ᱥᱟᱠᱪᱤ ᱟᱢ ᱵᱟᱜᱟᱱ ᱨᱮ᱾ ᱛᱚᱵᱮ ᱵᱚᱱ ᱧᱮᱞᱟ ᱪᱮᱫ ᱠᱚ ᱢᱮᱱᱟᱜᱼᱟ᱾ ᱵᱞᱚᱜ ᱤᱧ ᱵᱮᱱᱟᱣᱮᱫᱼᱟ᱾ ᱟᱞᱮ ᱡᱮᱛᱮ ᱵᱚᱭᱦᱟ ᱞᱮ ᱦᱮᱡ ᱟᱠᱟᱱᱟ, ᱤᱧ ᱨᱤᱱ ᱵᱚᱭᱦᱟ ᱠᱚ, ᱵᱮᱦᱮᱱ ᱛᱤᱠᱤᱱ ᱠᱚ ᱦᱮᱡ ᱟᱠᱟᱱᱟ᱾ ᱟᱨ ᱥᱟᱶᱛᱮ ᱟᱭᱳ ᱞᱮ ᱟᱹᱜᱩ ᱟᱠᱟᱫᱮᱭᱟ ᱟᱨ ᱫᱟᱫᱟ᱾ ᱱᱚᱛᱮ ᱨᱮᱫᱚ ᱥᱴᱚᱞ ᱠᱚᱠᱚ, ᱫᱚᱠᱟᱱ ᱠᱚ ᱞᱟᱜᱟᱣ ᱟᱠᱟᱫᱼᱟ, ᱥᱴᱚᱞ ᱠᱚ ᱞᱟᱜᱟᱣ ᱟᱠᱟᱫᱼᱟ ᱥᱟᱭᱤᱰ ᱥᱟᱭᱤᱰ ᱛᱮ᱾ ᱟᱨ ᱦᱟᱨ ᱥᱟᱞ ᱜᱮ ᱞᱟᱜᱟᱜᱼᱟ ᱰᱤᱡᱽᱱᱤᱞᱮᱱᱰ ᱢᱮᱞᱟ ᱫᱚ ᱜᱟᱨᱢᱤ ᱪᱷᱩᱴᱤ ᱨᱮ᱾ यहाँ पर देखेंगे तो चूड़ी को। ᱰᱤᱡᱽᱱᱤᱞᱮᱱᱰ ᱨᱮ ᱟᱹᱰᱤ ᱜᱟᱱ ᱱᱚᱝᱠᱟ ᱥᱴᱚᱞ ᱞᱟᱜᱟᱣ ᱟᱠᱟᱱᱟ, ᱦᱚᱨᱚᱜ ᱥᱟᱢᱟᱱ ᱠᱚᱨᱮᱱᱟᱜ, ᱠᱤᱪᱮᱱ ᱨᱮᱭᱟᱜ ᱥᱟᱢᱟᱱ, ᱡᱮᱛᱮ ᱞᱮᱠᱟᱱ ᱜᱮ ᱫᱚᱠᱟᱱ ᱞᱟᱜᱟᱣ ᱟᱠᱟᱱᱟ᱾ ᱟᱨ ᱱᱚᱰᱮ ᱫᱚ ᱪᱩᱲᱤ ᱫᱚᱠᱟᱱ ᱠᱟᱱᱟ, ᱟᱹᱰᱤ ᱨᱚᱠᱚᱢᱟᱜ ᱢᱮᱱᱟᱜᱼᱟ᱾ ᱟᱫᱚ ᱱᱚᱣᱟ ᱜᱟᱨᱢᱤ ᱪᱷᱩᱴᱤ ᱨᱮ ᱜᱤᱫᱽᱨᱟᱹ ᱠᱚ ᱢᱮᱱᱮᱫᱼᱟ ᱛᱟᱦᱮᱸᱫ, "ᱪᱚᱞᱚ ᱫᱟᱬᱟᱱ ᱵᱚᱱ ᱪᱟᱞᱟᱜᱼᱟ", ᱮᱱᱠᱷᱟᱱ ᱫᱚᱞᱮ ᱢᱮᱱᱟ, "ᱪᱚᱞᱚ ᱛᱚᱵᱮ, ᱢᱮᱞᱟ ᱞᱟᱜᱟᱣ ᱠᱟᱱᱟ, ᱚᱸᱰᱮ ᱤᱫᱤ ᱯᱮᱭᱟ᱾" ᱮᱱᱠᱷᱟᱱ ᱱᱚᱰᱮ ᱞᱮ ᱦᱮᱡ ᱟᱠᱟᱱᱟ ᱦᱟᱯᱮ᱾ कौन वाला? छह ठो आता है। बबल दे दीजिए, बबल इन लोगों को। छह ठो। 2 8, 2 6 ऐसे साइज दीजिए। बोलिए दीदी, वो साइज आप ही का पहन के देखो। ये ठीक होगा शायद, ये बड़ा है। हाँ, वो वाला ले लो, बड़ा। हाँ, हमको भी बड़ा। ᱪᱮᱦᱨᱟ ᱧᱮᱞᱚᱜ ᱠᱟᱱᱟ᱾ ᱚᱱᱟ ᱢᱚᱡᱟ ᱜᱮ, ᱚᱱᱟ᱾ ᱦᱚᱸ, ᱪᱮᱦᱨᱟ ᱧᱮᱞᱚᱜ ᱠᱟᱱ ᱛᱚ᱾ 250 का चार। ᱱᱚᱝᱠᱟᱱᱟᱜ ᱜᱤᱧ ᱠᱩᱥᱤᱭᱟᱜ ᱠᱟᱱᱟ, ᱱᱚᱝᱠᱟᱱᱟᱜ᱾ इसका बड़ा साइज दिखाइए ना। बड़े साइज। ᱱᱚᱣᱟ ᱜᱮ ᱠᱟᱱᱟ ᱵᱟᱲᱟ ᱥᱟᱭᱤᱡ᱾ ᱪᱮᱦᱨᱟ ᱪᱮᱦᱨᱟ ᱥᱟᱢᱟᱱ ᱠᱚ ᱧᱮᱞ᱾ ᱟᱨ ᱜᱤᱫᱽᱨᱟᱹ ᱢᱟ ᱠᱷᱟᱹᱞᱤ ᱡᱚᱢᱟᱜ ᱠᱚ ᱧᱮᱞ ᱞᱮᱠᱷᱟᱱ, ᱜᱟᱹᱰᱤ ᱠᱚ ᱧᱮᱞ ᱞᱮᱠᱷᱟᱱ ᱜᱟᱹᱰᱤ ᱨᱮᱞᱮ ᱫᱮᱡᱚᱜᱼᱟ᱾ ᱵᱮᱴᱟ ᱢᱟ ᱯᱩᱨᱟᱹ ᱡᱤᱫ ᱠᱟᱱᱟᱭ, ᱤᱧ ᱠᱷᱚᱱ ᱦᱩᱰᱤᱧᱤᱡ ᱵᱤᱴᱤ ᱜᱤᱫᱽᱨᱟᱹ ᱱᱟᱦᱟᱜ, ᱦᱩᱰᱤᱧ ᱵᱮᱴᱟ ᱩᱱᱤ ᱫᱚ ᱯᱩᱨᱟᱹ ᱜᱟᱹᱰᱤ ᱠᱩᱥᱤᱭᱟᱜᱼᱟ᱾ ᱚᱠᱟ ᱜᱟᱹᱰᱤ ᱨᱮᱞᱮ ᱫᱮᱡᱚᱜᱼᱟ, ᱚᱠᱟ ᱡᱷᱩᱞᱟᱹ ᱨᱮᱞᱮ ᱫᱮᱡᱚᱜᱼᱟ᱾ ᱫᱟᱹᱲᱮᱜᱼᱟ ᱠᱚ ᱦᱟᱱᱛᱮ ᱱᱟᱛᱮ᱾ ᱟᱫᱚ ᱦᱟᱯᱮ ᱯᱷᱟᱥᱴ ᱚᱠᱟ ᱡᱷᱩᱞᱟᱹ ᱱᱟᱜ ᱠᱚ ᱯᱚᱥᱚᱱᱫᱟᱜ ᱠᱟᱱᱟ, ᱚᱱᱟ ᱨᱮᱜᱮ ᱠᱚ ᱫᱮᱡᱚᱜᱼᱟ, ᱚᱠᱟᱴᱟᱜ ᱱᱟᱜ ᱰᱷᱮᱨ ᱠᱚ ᱠᱩᱥᱤᱭᱟᱜᱼᱟ᱾ ᱯᱩᱨᱟᱹ ᱢᱮᱞᱟ ᱞᱟᱜᱟᱣ ᱟᱠᱟᱱᱟ ᱤᱱᱟᱹᱜ ᱫᱤᱱ ᱵᱟᱫ, ᱤᱱᱟᱹᱜ ᱫᱤᱱ ᱯᱚᱨᱮ ᱞᱟᱜᱟᱣ ᱟᱠᱟᱱᱟ᱾ ᱵᱟᱠᱷᱟᱱ ᱦᱟᱨ ᱥᱟᱞ ᱜᱮ ᱰᱤᱡᱽᱱᱤᱞᱮᱱᱰ ᱢᱮᱞᱟ ᱫᱚ ᱞᱟᱜᱟᱜ ᱠᱟᱱᱟ ᱛᱟᱦᱮᱸᱫ ᱜᱚᱨᱢᱤ ᱪᱷᱩᱴᱤ ᱨᱮ᱾ ᱟᱨ ᱢᱟᱲᱟᱝ ᱢᱟ ᱟᱨᱦᱚᱸ ᱱᱤᱠᱳ ᱯᱟᱨᱠ ᱨᱮᱭᱟᱜ ᱦᱚᱸ ᱤᱭᱟᱹ ᱠᱚ ᱮᱢᱚᱜ ᱠᱟᱱᱟ ᱛᱟᱦᱮᱸᱫ, ᱴᱤᱠᱤᱴ᱾ ᱱᱤᱭᱟᱹ ᱵᱟᱨ ᱫᱚ ᱵᱟᱠᱚ ᱮᱢ ᱟᱠᱟᱫ ᱥᱠᱩᱞ ᱠᱷᱚᱱ᱾ ᱵᱤᱴᱤ ᱫᱮᱠᱷᱟᱣᱮᱫᱼᱟ ᱦᱟᱯᱮ ᱪᱮᱫ, ᱚ, ᱥᱩᱴ ᱞᱟᱹᱜᱤᱫ ᱠᱚ, ᱵᱟᱵᱚᱞ ᱥᱩᱴ᱾ ᱜᱟᱜᱟᱱ ᱵᱮᱴᱟ, ᱫᱤᱫᱤ ᱨᱤᱱ ᱵᱮᱴᱟ ᱟᱨ ᱵᱤᱴᱤ, ᱤᱧ ᱠᱷᱚᱱ ᱦᱩᱰᱤᱧᱤᱡ ᱢᱟᱹᱭ ᱨᱤᱱ ᱵᱮᱴᱟ ᱛᱤᱠᱤᱱ ᱟᱨ ᱤᱧ ᱨᱤᱱ ᱡᱮᱛᱮ ᱦᱚᱲ ᱞᱮ ᱪᱟᱞᱟᱣ ᱟᱠᱟᱱᱟ᱾ ᱯᱟᱸᱪ ᱵᱮᱦᱮᱱ ᱦᱮᱱᱟᱜ ᱞᱮᱭᱟ, ᱵᱚᱭᱦᱟ ᱠᱚ᱾ ᱟᱫᱚ ᱯᱟᱸᱪ ᱵᱮᱦᱮᱱ ᱮᱠ ᱴᱷᱩ ᱵᱷᱟᱭ ᱛᱟᱞᱮ᱾ ᱟᱫᱚ ᱡᱮᱛᱮ ᱜᱮᱞᱮ ᱪᱟᱞᱟᱣ ᱟᱠᱟᱱᱟ ᱟᱨ ᱟᱭᱳ ᱦᱚᱸᱞᱮ ᱤᱫᱤ ᱟᱠᱟᱫᱮ᱾ ᱢᱟᱢᱚ ᱚᱲᱟᱜ ᱞᱮ ᱪᱟᱞᱟᱣ ᱞᱮᱱᱟ ᱛᱟᱦᱮᱸᱫ, ᱟᱫᱚ ᱢᱟᱢᱚ ᱚᱲᱟᱜ ᱠᱷᱚᱱ ᱜᱮ ᱢᱮᱱᱮᱫᱼᱟ ᱞᱮ ᱫᱟᱬᱟᱱ ᱵᱚᱱ ᱪᱟᱞᱟᱜᱼᱟ, ᱪᱚᱞᱚ᱾ ᱯᱩᱨᱟᱹ ᱤᱱᱡᱚᱭᱮᱫᱼᱟ ᱠᱚ ᱜᱤᱫᱽᱨᱟᱹ ᱫᱚ᱾ ᱟᱨ ᱱᱚᱣᱟ ᱫᱚ ᱦᱩᱭᱩᱜ ᱠᱟᱱᱟ ᱣᱟᱴᱟᱨ ᱵᱳᱴ᱾ ᱱᱚᱰᱮ ᱵᱳᱴᱤᱝ ᱞᱟᱹᱜᱤᱫ ᱦᱩᱰᱤᱧ ᱫᱷᱟᱨᱟ ᱠᱚ ᱵᱮᱱᱟᱣ ᱟᱠᱟᱫᱼᱟ᱾ ᱜᱤᱫᱽᱨᱟᱹ ᱠᱚ ᱟᱹᱰᱤ ᱠᱩᱥᱤᱭᱟᱜᱼᱟ ᱠᱚ ᱵᱳᱴᱤᱝ, ᱚᱱᱟ ᱞᱟᱹᱜᱤᱫ᱾ ᱯᱩᱨᱟᱹ ᱨᱟᱹᱥᱠᱟᱹ ᱜᱮ ᱵᱩᱡᱷᱟᱹᱜ ᱠᱟᱱᱟ ᱤᱱᱟᱹᱜ ᱫᱤᱱ ᱵᱟᱫ ᱢᱮᱞᱟ ᱫᱚ᱾ ᱩᱱᱠᱩ ᱠᱚ ᱫᱮᱡ ᱟᱠᱟᱱᱟ, ᱵᱮᱴᱟ, ᱵᱤᱴᱤ, ᱫᱤᱫᱤ, ᱤᱧᱤᱡ ᱵᱤᱴᱤ᱾ ᱵᱟᱹᱵᱩ ᱛᱤᱱᱟᱹᱜ ᱠᱩᱥᱤᱜ ᱠᱟᱱᱟ, ᱵᱟᱹᱵᱩ, ᱵᱮᱴᱟ᱾ ᱜᱟᱹᱲᱤ, ᱜᱟᱹᱲᱤ᱾ ᱛᱤᱱᱟᱹᱜ ᱢᱚᱡᱟᱭᱮᱫᱼᱟ᱾ ᱜᱳᱞᱩ ᱵᱮᱴᱟ, ᱠᱨᱤᱛᱤ ᱵᱤᱴᱤ ᱟᱨ ᱢᱚᱱᱤᱠᱟ ᱵᱤᱴᱤ ᱜᱟᱹᱰᱤ ᱠᱚ ᱪᱟᱹᱞᱩᱭ ᱠᱟᱱᱟ᱾ ᱤᱱᱟᱹ ᱯᱚᱨᱮ ᱞᱟᱹᱭᱮᱫᱼᱟ ᱠᱚ ᱡᱟᱢᱯᱤᱝ ᱟᱞᱮ, ᱚᱸᱰᱮ ᱡᱟᱢᱯᱤᱝ ᱨᱮᱠᱚ ᱫᱮᱡ ᱮᱱᱟ᱾ ᱚᱸᱰᱮ ᱫᱚ ᱫᱚᱱ ᱞᱟᱹᱜᱤᱫ, ᱡᱟᱦᱟᱸ ᱛᱤᱱᱟᱹᱜ ᱫᱚᱱᱟᱢ ᱩᱱᱟᱹᱜ ᱜᱮ ᱩᱥᱠᱟᱹᱜᱼᱟ᱾ ᱱᱚᱣᱟ ᱢᱚᱥᱛᱤᱭᱮᱫᱼᱟ ᱠᱚ ᱱᱚᱰᱮ ᱦᱚᱸ ᱯᱩᱨᱟᱹ᱾ ᱟᱨ ᱡᱮᱛᱮ ᱡᱟᱭᱜᱟ ᱨᱮᱜᱮ ᱴᱤᱠᱤᱴ ᱫᱚ 50 ᱨᱩᱯᱤᱭᱟ ᱠᱟᱛᱮ ᱠᱚ ᱦᱟᱛᱟᱣᱮᱫᱼᱟ, ᱢᱟᱲᱟᱝ ᱠᱷᱚᱱ ᱫᱚ ᱟᱹᱰᱤ ᱰᱷᱮᱨ ᱟᱠᱟᱱᱟ᱾ ᱡᱟᱦᱟᱸ ᱛᱤᱱᱟᱹᱜ ᱤᱭᱟᱹ ᱨᱮᱜᱮ, ᱡᱷᱩᱞᱟ ᱠᱚᱨᱮ᱾ ᱱᱤᱛᱚᱝ ᱫᱚ ᱢᱤᱠᱤ ᱢᱟᱣᱩᱥ ᱨᱮᱠᱚ ᱫᱮᱡᱚᱜ ᱠᱟᱱᱟ᱾ ᱚᱸᱰᱮ ᱦᱚᱸ ᱯᱩᱨᱟᱹ ᱮᱠᱫᱚᱢ ᱞᱟᱜᱟᱣ ᱠᱟᱱᱟ ᱠᱚ ᱫᱮᱡᱚᱜ ᱨᱮᱭᱟᱜ, ᱚᱸᱰᱮ ᱫᱚᱱ ᱞᱟᱹᱜᱤᱫ ᱜᱮ᱾ ᱱᱚᱣᱟ ᱦᱚᱸ 50 ᱨᱩᱯᱤᱭᱟ ᱠᱟᱛᱮ ᱢᱤᱫᱴᱤᱡ ᱜᱤᱫᱽᱨᱟᱹᱣᱟᱜ ᱠᱚ ᱦᱟᱛᱟᱣᱮᱜᱼᱟ᱾ ᱟᱨ ᱱᱚᱛᱮ ᱫᱚ ᱵᱨᱮᱠ ᱰᱟᱱᱥ ᱪᱟᱞᱟᱜ ᱠᱟᱱᱟ, ᱡᱷᱩᱞᱟ᱾ ᱱᱤᱛᱚᱝ ᱫᱚ ᱵᱳᱴᱤᱝ ᱮᱜᱼᱟ ᱠᱚ, ᱵᱳᱴᱤᱝ ᱨᱮᱠᱚ ᱫᱮᱡ ᱮᱱᱟ ᱡᱮᱛᱮ ᱜᱤᱫᱽᱨᱟᱹ᱾ ᱵᱳᱴᱤᱝ ᱞᱟᱹᱜᱤᱫ ᱟᱹᱰᱤ ᱨᱟᱹᱥᱠᱟᱹ, ᱵᱳᱴ ᱪᱟᱹᱞᱩ ᱞᱟᱹᱜᱤᱫ᱾ ᱤᱱᱟᱹ ᱯᱚᱨᱮ ᱦᱩᱰᱤᱧᱤᱡ ᱵᱮᱴᱟ, ᱩᱱᱤ ᱫᱚ ᱵᱟᱠᱚ ᱮᱞᱟᱣ ᱠᱟᱱᱟ, ᱩᱱᱤ ᱫᱚᱢᱮ ᱨᱟᱜᱮᱜᱼᱟ, ᱢᱟᱱᱮ ᱤᱧ ᱦᱚᱸᱧ ᱪᱟᱹᱞᱩᱭᱟ᱾ ᱪᱤᱠᱟᱹᱛᱮ ᱥᱮ ᱱᱚᱣᱟ ᱫᱚ ᱠᱟᱹᱡ ᱟᱹᱪᱩᱨ ᱦᱩᱭᱩᱜᱼᱟ ᱟᱨ ᱯᱟᱭᱰᱮᱞ ᱦᱚᱸ ᱯᱟᱭᱰᱮᱞ ᱦᱩᱭᱩᱜ ᱠᱟᱱᱟ᱾ ᱮᱱᱠᱷᱟᱱ ᱩᱱᱤ ᱢᱟ ᱦᱩᱰᱤᱧ ᱜᱮᱭᱟᱭ, 3 ᱥᱟᱞ, ᱯᱤᱪᱷᱮ ᱠᱟᱨᱚ, ᱯᱤᱪᱷᱮ, 3.5 ᱥᱟᱞ ᱯᱩᱨᱟ ᱯᱤᱪᱷᱮ ᱠᱟᱨᱚ᱾ ᱮᱱᱠᱷᱟᱱ ᱫᱚ ᱚᱱᱟ ᱦᱤᱥᱟᱹᱵ ᱛᱮᱫᱚ ᱵᱟᱭ ᱪᱟᱹᱞᱩ ᱫᱟᱲᱮᱭᱟᱜ ᱠᱟᱱᱟ, ᱵᱟᱠᱚ ᱮᱞᱟᱣᱮᱭᱟ᱾ ᱟᱨ ᱱᱩᱭ ᱫᱚ ᱵᱤᱴᱤ, ᱟᱜᱮ ᱠᱟᱨᱚ ᱯᱷᱤᱨ᱾ ᱟᱡ ᱫᱟᱫᱟ ᱛᱟᱹᱠᱤᱱ ᱢᱮᱱᱟᱜ ᱠᱤᱱᱟ᱾ ᱚᱱᱛᱮ ᱨᱮ ᱤᱧ ᱟᱭᱳ ᱦᱮᱱᱟᱭᱟ, ᱢᱟᱹᱭ, ᱩᱱᱤ ᱫᱚ ᱠᱮᱢᱮᱨᱟ ᱤᱭᱟᱹᱭᱮᱫ ᱠᱚᱣᱟ, ᱵᱷᱤᱰᱤᱭᱳ ᱵᱮᱱᱟᱣᱮᱫᱼᱟᱭ ᱛᱟᱠᱚ᱾ ᱤᱧ ᱠᱷᱚᱱ ᱦᱩᱰᱤᱧᱤᱡ ᱢᱟᱹᱭ ᱠᱷᱚᱱ ᱦᱚᱸ ᱟᱨᱦᱚᱸ ᱦᱩᱰᱤᱧᱤᱡ ᱢᱟᱹᱭ ᱚᱱᱛᱮ ᱨᱮ ᱵᱷᱤᱰᱤᱭᱳ ᱵᱮᱱᱟᱣᱮᱫᱼᱟ ᱛᱤᱸᱜᱩ ᱠᱟᱛᱮ᱾ ᱟᱜᱮ ᱟᱣ᱾ ᱪᱮᱫ ᱞᱮᱠᱟ ᱵᱞᱚᱜ ᱵᱮᱱᱟᱣ ᱠᱟᱱᱟ, ᱠᱚᱢᱮᱱᱴ ᱠᱟᱛᱮ ᱞᱟᱹᱭ ᱯᱮ ᱛᱟᱵᱚᱱ᱾